ᱥᱟᱱᱟᱢ ᱠᱚᱜᱮ ᱥᱟᱹᱜᱩᱱ ᱡᱚᱦᱟᱨ, ᱟᱵᱚ ᱠᱚᱣᱟᱜ ᱩᱯᱨᱩᱢ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱵᱚᱱ ᱦᱮᱡ ᱥᱮᱴᱮᱨ ᱟᱠᱟᱱᱟ, ᱱᱚᱣᱟ ᱫᱚ ᱦᱩᱭᱩᱜ ᱠᱟᱱᱟ ᱡᱷᱟᱲᱠᱷᱚᱸᱰ ᱯᱚᱱᱚᱛ ᱥᱟᱹᱨᱟᱹᱭᱠᱮᱞᱟ ᱡᱮᱞᱟ, ᱟᱹᱛᱩ ᱫᱚ ᱵᱚᱲᱟ ᱦᱚᱨᱤᱨᱯᱩᱨ, ᱥᱨᱤᱨᱟᱢᱯᱩᱨ᱾ ᱮᱱᱠᱷᱟᱱ ᱫᱮᱞᱟ ᱵᱚᱱ ᱛᱮᱦᱮᱧ ᱱᱚᱰᱮ ᱟᱹᱰᱤ ᱢᱟᱨᱟᱝ ᱢᱤᱫ ᱱᱚᱣᱟ 26 ᱡᱟᱱᱩᱣᱟᱨᱤ ᱤᱫᱤ ᱠᱟᱛᱮᱫ ᱱᱚᱰᱮ ᱯᱨᱳᱜᱨᱟᱢ ᱢᱮᱱᱟᱜ ᱟᱠᱟᱫᱟ, ᱯᱷᱩᱴᱵᱚᱞ ᱠᱷᱮᱞᱳᱸᱰ᱾ ᱮᱱᱠᱷᱟᱱ ᱚᱱᱟ ᱵᱟᱨᱮ ᱛᱮᱵᱚᱱ ᱵᱟᱰᱟᱭᱟᱵᱚᱱ ᱚᱠᱟ ᱞᱮᱠᱟ ᱱᱚᱰᱮ ᱯᱞᱮᱭᱟᱨ ᱠᱚ ᱦᱤᱡᱩᱜ ᱠᱟᱱᱟ, ᱛᱤᱱᱟᱹᱜ ᱥᱟᱺᱜᱤᱧ ᱟᱨ ᱛᱤᱱᱟᱹᱜ ᱫᱤᱱ ᱱᱚᱰᱮ ᱯᱨᱳᱜᱨᱟᱢ ᱛᱟᱦᱮᱱᱟ ᱚᱱᱠᱟᱱᱟᱜ᱾ ᱟᱨ ᱥᱟᱶᱛᱮ ᱢᱮᱱᱟᱜ ᱠᱤᱱᱟ ᱟᱨ ᱩᱱᱠᱤᱱᱟᱜ ᱩᱯᱨᱩᱢ ᱵᱚᱱ ᱟᱸᱡᱚᱢᱟ ᱱᱩᱠᱤᱱ ᱠᱚᱫᱚ᱾ ᱜᱚᱢᱠᱮ ᱡᱚᱦᱟᱨ ᱜᱮ᱾ ᱡᱚᱦᱟᱨ ᱜᱮ᱾ ᱟᱨ ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭᱟ᱾ ᱟᱹᱞᱤᱧᱟᱜ ᱧᱩᱛᱩᱢ ᱫᱚ ᱥᱚᱪᱤᱱ ᱦᱟᱸᱥᱫᱟ, ᱦᱚᱨᱤᱦᱚᱨᱯᱩᱨ ᱥᱨᱤᱨᱟᱢᱯᱩᱨ ᱨᱤᱱᱤᱡ ᱥᱚᱫᱚᱥᱥᱚ ᱜᱚᱱ ᱠᱟᱱᱟᱞᱤᱧ᱾ ᱛᱚ ᱟᱞᱮ ᱜᱟᱯᱟ ᱠᱷᱚᱱᱞᱮ ᱮᱦᱚᱵ ᱮᱫᱟ ᱱᱟᱜ ᱱᱟᱣᱟ ᱥᱮᱨᱢᱟ ᱨᱮᱱᱟᱜ ᱜᱚᱱᱛᱚᱱᱛᱨᱚ ᱫᱤᱵᱚᱥ ᱨᱮᱱᱟᱜ ᱯᱷᱩᱴᱵᱚᱞ ᱦᱮᱯᱨᱟᱣ, ᱚᱱᱟ ᱥᱟᱶᱛᱮ ᱯᱟᱛᱟ ᱮᱱᱮᱡ ᱟᱨ ᱴᱩᱥᱩ ᱯᱟᱛᱟ ᱦᱚᱸ ᱦᱩᱭᱩᱜᱼᱟ᱾ ᱜᱟᱯᱟ ᱠᱷᱚᱱ, ᱜᱟᱯᱟ ᱢᱮᱭᱟᱝ ᱟᱨ ᱮᱸᱫᱽᱨᱟᱭ ᱫᱚ 40 ᱯᱞᱟᱥ ᱯᱞᱟᱥ ᱯᱟᱛᱟ ᱮᱱᱮᱡ᱾ ᱟᱪᱪᱷᱟ, ᱢᱟᱱᱮ ᱦᱟᱸᱜ 4 ᱫᱤᱱ ᱦᱩᱭᱩᱜ ᱠᱟᱱᱟ ᱦᱟᱸᱜ᱾ ᱦᱮᱸ᱾ ᱢᱟᱱᱮ 26 ᱛᱟᱹᱨᱤᱠᱷ, 27 ᱛᱟᱹᱨᱤᱠᱷ, 28 ᱛᱟᱹᱨᱤᱠᱷ, ᱟᱨ ᱚᱱᱠᱟ ᱫᱚ ᱦᱟᱸᱜ 29 ᱛᱟᱹᱨᱤᱠᱷ ᱫᱚ ᱦᱟᱸᱜ ᱪᱮᱫ ᱦᱩᱭᱩᱜ ᱠᱟᱱᱟ? 4 ᱫᱤᱱ ᱦᱟᱸᱜ᱾ 29 ᱛᱟᱹᱨᱤᱠᱷ ᱫᱚ ᱱᱤᱝᱠᱟᱹ ᱴᱟᱭᱤᱢ ᱯᱟᱥ ᱞᱮᱠᱟ ᱠᱨᱤᱠᱮᱴ ᱠᱚ ᱦᱩᱭᱩᱜᱼᱟ᱾ ᱟᱪᱪᱷᱟ᱾ ᱢᱩᱨᱜᱟ ᱯᱟᱲᱟ ᱠᱚ ᱦᱩᱭᱩᱜᱼᱟ᱾ ᱟᱪᱪᱷᱟ᱾ ᱠᱷᱟᱥ ᱠᱚᱨᱛᱮ ᱵᱚᱱ ᱵᱟᱲᱟᱭᱟᱵᱚᱱ, ᱥᱮᱬᱟ ᱴᱩᱨᱱᱟᱢᱮᱱᱴ ᱠᱟᱱᱟ ᱱᱚᱣᱟ ᱫᱚ ᱦᱟᱸᱜ, 26 ᱟᱨ 27 ᱨᱮᱜᱮ ᱦᱩᱭᱩᱜ ᱠᱟᱱᱟ᱾ ᱟᱨ ᱡᱟᱦᱟᱸ ᱢᱮᱱᱮᱫᱼᱟ ᱦᱟᱸᱜ 40 ᱯᱞᱟᱥ, ᱢᱟᱱᱮ ᱮᱡᱽ, ᱛᱚ ᱩᱱᱠᱩ ᱠᱚ ᱞᱟᱹᱜᱤᱫ ᱱᱚᱣᱟ ᱠᱷᱟᱥ ᱠᱟᱨᱛᱮ ᱱᱚᱣᱟ ᱮᱨᱤᱭᱟ ᱨᱮ ᱦᱩᱭᱩᱜ ᱠᱟᱱᱟ, ᱚᱱᱠᱟ ᱵᱟᱵᱚᱱ ᱧᱮᱞ ᱟᱠᱟᱫᱟ᱾ ᱮᱱᱠᱷᱟᱱ ᱡᱟᱦᱟᱸᱭ ᱠᱚ ᱡᱩᱫᱤ ᱵᱚᱱ ᱧᱮᱞᱟᱵᱚᱱ, ᱮᱱᱠᱷᱟᱱ ᱱᱚᱰᱮ ᱵᱚᱱ ᱦᱮᱡ ᱫᱟᱲᱮᱭᱟᱜᱼᱟ ᱵᱚᱱ, ᱱᱚᱣᱟ ᱵᱚᱲᱟ ᱦᱚᱨᱤᱨᱯᱩᱨ, ᱥᱨᱤᱨᱟᱢᱯᱩᱨ ᱱᱚᱰᱮ ᱦᱩᱭᱩᱜ ᱠᱟᱱᱟ᱾ ᱮᱱᱠᱷᱟᱱ ᱟᱨ ᱚᱱᱠᱟ ᱪᱮᱫ ᱪᱮᱫ ᱦᱟᱸᱜ ᱯᱨᱳᱜᱨᱟᱢ ᱢᱮᱱᱟᱜ ᱟᱠᱟᱫᱟ? ᱟᱨ ᱤᱱᱟᱹ ᱯᱨᱳᱜᱨᱟᱢ ᱯᱚᱨᱮ ᱫᱚ ᱱᱟᱦᱟᱜ ᱛᱟᱵᱚᱱ ᱢᱩᱪᱟᱹᱫᱟᱵᱚᱱ᱾ ᱢᱟᱱᱮ 4 ᱫᱤᱱ ᱦᱟᱸᱜ ᱦᱩᱭᱩᱜᱼᱟ ᱦᱟᱸᱜ᱾ 4 ᱫᱤᱱ ᱦᱟᱸᱜ᱾ ᱟᱨ ᱚᱱᱠᱟ ᱪᱮᱫ ᱞᱮᱠᱟ ᱴᱤᱢ ᱦᱟᱸᱜ ᱠᱚ ᱦᱤᱡᱩᱜ ᱠᱟᱱᱟ ᱱᱚᱰᱮ? ᱴᱤᱢ ᱫᱚ ᱟᱹᱰᱤ ᱱᱟᱯᱟᱭ ᱱᱟᱯᱟᱭ ᱴᱤᱢ ᱠᱚ ᱦᱟᱛᱟᱣ ᱟᱠᱟᱫᱟ᱾ ᱩᱱᱠᱩ ᱫᱚ ᱱᱟᱦᱟᱜ ᱢᱟᱱᱮ ᱵᱟᱨᱥᱤᱧ 24ᱴᱤ ᱠᱟᱛᱮᱫ ᱫᱚᱞ ᱨᱮᱱᱟᱜ ᱠᱷᱮᱞ ᱦᱩᱭᱩᱜᱼᱟ, 26, 27, 24, 24᱾ ᱟᱨ ᱱᱚᱣᱟ ᱨᱮ ᱯᱨᱟᱭᱤᱡᱽ ᱫᱚ ᱵᱟᱢᱯᱟᱨ ᱯᱨᱟᱭᱤᱡᱽ ᱢᱮᱱᱟᱜᱼᱟ, 1,80,000 ᱯᱷᱟᱥᱴ ᱥᱮᱠᱮᱱᱰ, ᱟᱨ ᱵᱟᱫ ᱵᱟᱹᱠᱤᱭᱟᱜ ᱯᱨᱟᱭᱤᱡᱽ ᱦᱚᱸ ᱟᱨᱚ ᱢᱮᱱᱟᱜ ᱜᱮᱭᱟ, ᱟᱴᱴᱤ ᱯᱨᱟᱭᱤᱡᱽ ᱢᱮᱱᱟᱜᱼᱟ ᱱᱟᱝ᱾ ᱟᱴᱴᱤ ᱯᱨᱟᱭᱤᱡᱽ ᱢᱮᱱᱟᱜᱼᱟ? ᱦᱳᱭ᱾ ᱟᱹᱰᱤ ᱱᱟᱯᱟᱭ᱾ ᱟᱨ ᱟᱴᱴᱤ ᱯᱨᱟᱭᱤᱡᱽ ᱢᱮᱱᱟᱜᱼᱟ, ᱴᱤᱢ ᱛᱤᱱᱟᱹᱜ ᱢᱮᱱᱟᱜ ᱠᱚᱣᱟ? ᱴᱤᱢ ᱫᱚ 48ᱴᱤ᱾ 48ᱴᱤ ᱢᱮᱱᱟᱜ ᱠᱚᱣᱟ, ᱢᱟᱱᱮ 2 ᱫᱤᱱᱟᱜ ᱠᱷᱮᱞᱟ ᱦᱩᱭᱩᱜᱼᱟ᱾ 2 ᱫᱤᱱᱟᱜ ᱠᱷᱮᱞᱟ, 24 24 ᱠᱟᱛᱮ᱾ ᱟᱨ ᱡᱟᱦᱟᱸ 40 ᱯᱞᱟᱥ ᱡᱟᱦᱟᱸ ᱵᱤᱱ ᱞᱟᱹᱭᱮᱫᱟ ᱦᱟᱸᱜ, ᱮᱡᱽ ᱠᱚ ᱟᱹᱱᱤᱡ ᱠᱚ? ᱩᱱᱠᱩ ᱫᱚ 40 ᱯᱞᱟᱥ ᱫᱚ 40 ᱠᱷᱚᱱ ᱡᱟᱦᱟᱸ ᱪᱮᱛᱟᱱ ᱛᱟᱭ ᱩᱢᱮᱨ ᱢᱮᱱᱟᱜᱼᱟ, ᱮᱡᱽ ᱢᱮᱱᱟᱜᱼᱟ᱾ ᱟᱨ ᱡᱟᱦᱟᱸᱭ 40 ᱠᱷᱚᱱ ᱠᱚᱢ ᱢᱮᱱᱟᱜᱼᱟ, ᱡᱩᱫᱤ 80 ᱠᱤᱞᱳ ᱦᱩᱭᱩᱜᱼᱟᱭ, ᱟᱪᱪᱷᱟ, ᱠᱷᱟᱱ ᱮᱱ ᱨᱮᱦᱚᱸ ᱩᱱᱤ ᱫᱚ ᱠᱷᱮᱞ ᱫᱟᱲᱮᱭᱟᱜᱼᱟᱭ᱾ ᱟᱪᱪᱷᱟ, ᱟᱪᱪᱷᱟ᱾ ᱦᱳᱭ᱾ ᱟᱹᱰᱤ ᱱᱟᱯᱟᱭ ᱥᱚᱱᱫᱮᱥ᱾ ᱦᱩᱭᱩᱜᱼᱟ, ᱟᱴᱴᱤ ᱫᱚᱞ ᱨᱮᱱᱟᱜ ᱦᱩᱭᱩᱜᱼᱟ, ᱯᱩᱱᱭᱟᱹ ᱯᱨᱟᱭᱤᱡᱽ, ᱯᱩᱱᱭᱟᱹ ᱠᱷᱟᱹᱥᱤ ᱮᱢ ᱦᱩᱭᱩᱜᱼᱟ᱾ ᱟᱪᱪᱷᱟ, ᱟᱴᱴᱤ ᱫᱚᱞ ᱨᱮᱱᱟᱜ ᱦᱩᱭᱩᱜᱼᱟ᱾ ᱟᱨ ᱱᱚᱰᱮ ᱡᱟᱦᱟᱸ ᱮᱡᱽ ᱠᱤᱱ ᱢᱮᱱᱮᱫᱼᱟ, ᱡᱩᱫᱤ ᱚᱱᱟ ᱠᱚᱢ ᱮᱡᱽ ᱦᱚᱸ ᱡᱩᱫᱤ ᱛᱟᱦᱮᱱᱟ, ᱞᱮᱠᱷᱟᱱ 80 ᱠᱤᱞᱳ ᱡᱮᱢᱚᱱ ᱩᱱᱤᱭᱟᱜ ᱳᱭᱮᱴ ᱳᱡᱚᱱ ᱛᱟᱦᱮᱱ ᱛᱟᱭ ᱢᱟ, ᱮᱱᱠᱷᱟᱱ ᱩᱱᱤ ᱠᱷᱮᱞ ᱫᱟᱲᱮᱭᱟᱜᱼᱟ ᱱᱚᱣᱟ ᱜᱨᱟᱣᱩᱱᱰ ᱨᱮ᱾ ᱧᱮᱞ ᱫᱟᱲᱮᱭᱟᱜ ᱠᱟᱱᱟ ᱵᱚᱱ ᱱᱚᱛᱮ ᱜᱮ ᱱᱚᱜᱼᱚᱭ ᱜᱨᱟᱣᱩᱱᱰ ᱧᱮᱞᱚᱜ ᱠᱟᱱᱟ, ᱚᱱᱟ ᱯᱟᱥᱴᱟ ᱚᱸᱰᱮ ᱵᱮᱱᱟᱣ ᱢᱮᱱᱟᱜ ᱟᱠᱟᱫᱟ, ᱚᱸᱰᱮ ᱪᱟᱞᱟᱜ ᱠᱟᱱᱟ᱾ ᱟᱨ ᱚᱱᱟ ᱤᱫᱤ ᱠᱟᱛᱮ ᱜᱮ ᱱᱩᱠᱩ ᱥᱚᱸᱜᱮ ᱱᱤᱛ ᱱᱚᱰᱮ ᱵᱚᱱ ᱨᱚᱯᱚᱲ ᱱᱟᱵᱚᱱ᱾ ᱟᱨ ᱡᱟᱦᱟᱸ ᱛᱤᱱᱟᱹᱜ ᱜᱮ ᱚᱱᱠᱟ ᱡᱩᱫᱤ ᱯᱮ ᱧᱮᱞ ᱛᱟᱵᱚᱱᱟ, ᱮᱱᱠᱷᱟᱱ ᱦᱤᱡᱩᱜ ᱛᱟᱵᱚᱱ ᱯᱮ ᱱᱚᱰᱮ᱾ ᱟᱹᱰᱤ ᱱᱟᱯᱟᱭ ᱱᱟᱯᱟᱭ ᱱᱚᱰᱮ ᱯᱞᱮᱭᱟᱨ ᱠᱚ ᱦᱤᱡᱩᱜ ᱠᱟᱱᱟ᱾ ᱟᱨ ᱠᱷᱟᱥ ᱠᱚᱨᱛᱮ ᱱᱚᱣᱟ ᱮᱨᱤᱭᱟ ᱨᱮ ᱡᱟᱦᱟᱸ ᱵᱚᱱ ᱢᱮᱱ, ᱱᱚᱰᱮ ᱢᱮᱱᱟᱜ ᱟᱠᱟᱫᱮᱭᱟ ᱡᱟᱦᱟᱸ ᱥᱨᱤᱨᱟᱢᱯᱩᱨ ᱨᱮ ᱡᱟᱦᱟᱸᱭ ᱵᱤᱠᱟᱥ ᱱᱟᱭᱚᱠ, ᱩᱱᱤ ᱟᱹᱰᱤ ᱱᱟᱯᱟᱭ ᱱᱚᱰᱮ ᱠᱷᱮᱞᱳᱜ ᱟᱭ᱾ ᱟᱨ ᱩᱱᱤ ᱦᱚᱸ ᱧᱮᱞ ᱟᱠᱟᱫᱟ ᱱᱚᱣᱟ ᱮᱨᱤᱭᱟ, ᱱᱚᱣᱟ ᱟᱹᱛᱩ ᱨᱤᱡ ᱠᱟᱱ ᱜᱮᱭᱟᱭ ᱵᱤᱠᱟᱥ ᱱᱟᱭᱚᱠ᱾ ᱥᱟᱶᱛᱮ ᱟᱡ ᱥᱟᱶᱛᱮ ᱢᱮᱱᱟᱭᱟ ᱥᱩᱱᱤᱞ ᱞᱟᱦᱟᱨ, ᱱᱩᱠᱤᱱ ᱦᱚᱸ ᱱᱚᱣᱟ ᱮᱨᱤᱭᱟ ᱨᱤᱡ ᱠᱟᱱ ᱜᱮᱭᱟ ᱠᱤᱱ, ᱪᱟᱱᱰᱤᱞ ᱥᱛᱷᱚᱞ ᱨᱮ᱾ ᱮᱱᱠᱷᱟᱱ ᱡᱩᱫᱤ ᱩᱱᱠᱤᱱ ᱥᱟᱶ ᱡᱩᱫᱤ ᱯᱮ ᱧᱟᱯᱟᱢᱚᱜᱼᱟ, ᱮᱱᱠᱷᱟᱱ ᱱᱚᱰᱮ ᱯᱮ ᱦᱤᱡᱩᱜ ᱛᱟᱵᱚᱱᱟ, ᱧᱟᱯᱟᱢᱟᱯᱮ᱾ ᱱᱚᱰᱮ ᱧᱮᱞᱮᱫ ᱜᱮᱵᱚᱱ ᱚᱱᱛᱮ ᱢᱚᱭᱫᱟᱱ ᱢᱮᱱᱟᱜ ᱠᱟᱫᱟ, ᱟᱨ ᱯᱷᱤᱨ ᱥᱮᱧ ᱩᱫᱩᱜ ᱟᱯᱮ ᱠᱟᱱᱟ ᱦᱟᱸᱜ ᱪᱮᱫ ᱠᱚ ᱯᱨᱳᱜᱨᱟᱢ ᱢᱮᱱᱟᱜ ᱠᱟᱫᱟ᱾ ᱢᱟ ᱛᱟᱦᱚᱞᱮ ᱠᱷᱟᱱ ᱥᱟᱱᱟᱢ ᱜᱮ ᱡᱚᱦᱟᱨ, ᱟᱨ ᱵᱷᱤᱰᱤᱭᱳ ᱫᱚ ᱱᱚᱰᱮ ᱜᱮ ᱦᱟᱸᱜ ᱞᱤᱧ ᱢᱩᱪᱟᱹᱫᱮᱜᱼᱟ᱾ ᱜᱚᱢᱠᱮ ᱡᱚᱦᱟᱨ ᱜᱮ᱾ ᱡᱚᱦᱟᱨ ᱜᱮ᱾ ᱱᱤᱛ ᱵᱚᱱ ᱧᱮᱞᱮᱜᱼᱟ, ᱱᱚᱣᱟ ᱫᱚ ᱦᱟᱸᱜ ᱱᱚᱜᱼᱚᱭ ᱠᱷᱟᱡᱟ ᱞᱟᱹᱰᱩ ᱠᱚ ᱢᱮᱛᱟᱜ ᱠᱟᱱᱟ᱾ ᱱᱚᱣᱟ ᱠᱷᱟᱡᱟ ᱞᱟᱹᱰᱩ ᱦᱟᱸᱜ ᱱᱚᱜᱼᱚᱭ ᱠᱚ ᱪᱷᱟᱸᱠᱟᱣ ᱟᱠᱟᱫᱟ᱾ ᱱᱚᱛᱮ ᱵᱚᱱ ᱧᱮᱞ ᱫᱟᱲᱮᱭᱟᱜ ᱠᱟᱱᱟ ᱠᱷᱟᱡᱟ ᱞᱟᱹᱰᱩ, ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱦᱟᱸᱜ ᱱᱚᱣᱟ ᱠᱷᱮᱞᱳᱰ ᱰᱟᱹᱦᱤ ᱫᱚ ᱦᱟᱸᱜ ᱚᱱᱟ ᱠᱟᱱᱟ ᱦᱟᱸᱜ, ᱯᱷᱩᱴᱵᱚᱞ ᱠᱷᱮᱞᱳᱰ ᱰᱟᱹᱦᱤ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱵᱚᱱ, ᱱᱚᱜᱼᱚᱭ ᱱᱩᱱᱟᱹᱜ ᱢᱟᱨᱟᱝ ᱜᱨᱟᱣᱩᱱᱰ ᱠᱚ ᱱᱚᱜᱼᱚᱭ ᱠᱚ ᱥᱟᱡᱟᱣᱮᱫᱼᱟ ᱠᱚ ᱦᱟᱸᱜ, ᱥᱟᱡᱟᱣ ᱟᱹᱣᱨᱤ ᱠᱚ ᱠᱚᱢᱯᱞᱤᱴᱟ ᱛᱮᱦᱮᱧ᱾ ᱟᱨ ᱜᱟᱯᱟ ᱠᱷᱚᱱᱟᱜ ᱥᱴᱟᱨᱴᱚᱜᱼᱟ, 26 ᱡᱟᱱᱩᱣᱟᱨᱤ, 26, 27, 28 ᱯᱷᱩᱴᱵᱚᱞ ᱜᱮ ᱦᱩᱭᱩᱜᱼᱟ᱾ 26, 27 ᱦᱟᱸᱜ ᱥᱮᱬᱟ ᱴᱩᱨᱱᱟᱢᱮᱱᱴ ᱦᱩᱭᱩᱜᱼᱟ᱾ ᱟᱨ 28 ᱛᱟᱹᱨᱤᱠᱷ ᱡᱟᱦᱟᱸ ᱦᱩᱭᱩᱜᱼᱟ, ᱚᱱᱟ ᱫᱚ ᱦᱩᱭᱩᱜᱼᱟ, ᱡᱟᱦᱟᱸᱭᱟᱜ ᱮᱡᱽ 40 ᱯᱞᱟᱥ ᱦᱩᱭ ᱟᱠᱟᱱ ᱛᱟᱭᱟ, 40 ᱠᱷᱚᱱ ᱪᱮᱛᱟᱱ ᱥᱮᱫ, ᱟᱨ 80 ᱠᱮᱡᱤ ᱳᱡᱚᱱ ᱦᱩᱭᱩᱜᱼᱟ, ᱩᱱᱤᱜᱮ ᱦᱟᱸᱜ ᱚᱸᱰᱮ ᱫᱟᱣ ᱮ ᱧᱟᱢᱟ ᱚᱱᱟ ᱠᱷᱮᱞᱳᱰ ᱨᱮ, 28 ᱛᱟᱹᱨᱤᱠᱷᱟᱜ ᱠᱷᱮᱞ ᱨᱮᱫᱚ᱾ ᱡᱟᱦᱟᱸᱭ ᱠᱚ ᱡᱩᱫᱤ ᱚᱱᱠᱟ ᱮᱡᱽ ᱛᱟᱠᱚ ᱠᱚᱢ ᱠᱟᱱᱟ, 30, 32, 35, ᱟᱨ ᱡᱩᱫᱤ ᱩᱱᱠᱩᱣᱟᱜ ᱳᱡᱚᱱ ᱡᱩᱫᱤ 80 ᱠᱤᱞᱳ ᱦᱩᱭᱩᱜᱼᱟ, ᱛᱟᱦᱚᱞᱮ ᱩᱱᱤ ᱦᱚᱸ ᱚᱸᱰᱮ ᱠᱷᱮᱞᱮ ᱧᱟᱢᱟ᱾ ᱟᱨ ᱮᱡᱽ ᱦᱤᱥᱟᱹᱵ ᱛᱮᱫᱚ 40 ᱠᱟᱱᱟ᱾ ᱟᱨ ᱮᱡᱽ ᱚᱱᱟ ᱥᱮ ᱵᱚᱭᱮᱥ ᱡᱩᱫᱤ ᱠᱚᱢᱚᱜ ᱠᱟᱱ ᱛᱟᱭᱟ ᱟᱨ ᱡᱩᱫᱤ ᱳᱡᱚᱱ ᱛᱟᱭ ᱵᱮᱥᱤᱜᱼᱟ, ᱮᱱᱠᱷᱟᱱ ᱩᱱᱤ ᱦᱚᱸ ᱠᱷᱮᱞ ᱫᱟᱲᱮᱭᱟᱜᱼᱟ ᱚᱸᱰᱮᱱᱟᱜ, 80 ᱠᱮᱡᱤ ᱡᱩᱫᱤ ᱳᱡᱚᱱ ᱦᱩᱭᱩᱜ ᱠᱷᱟᱱ᱾ ᱢᱮᱱᱠᱷᱟᱱ ᱱᱚᱝᱠᱟᱱᱟᱜ ᱫᱷᱟᱢᱟᱠᱟ ᱧᱮᱞᱚᱜ ᱠᱟᱱᱟ᱾ ᱮᱱᱠᱷᱟᱱ ᱡᱟᱦᱟᱸᱭ ᱠᱚ ᱡᱩᱫᱤ ᱵᱚᱱ ᱧᱮᱧᱮᱞ ᱥᱟᱱᱟᱭᱮᱫ ᱵᱚᱱᱟ, ᱮᱱᱠᱷᱟᱱ ᱫᱮᱞᱟ ᱵᱚᱱ ᱦᱤᱡᱩᱜ ᱢᱟ᱾ ᱱᱚᱣᱟ ᱫᱚ ᱡᱷᱟᱲᱠᱷᱚᱸᱰ ᱯᱚᱱᱚᱛ, ᱥᱟᱨᱟᱠᱮᱞᱟ ᱡᱤᱞᱟ, ᱵᱚᱲᱟ ᱦᱚᱨᱤᱨᱯᱩᱨ, ᱥᱨᱤᱨᱟᱢᱯᱩᱨ ᱠᱷᱚᱱ ᱠᱟᱱᱟ᱾ ᱟᱨ ᱱᱚᱜᱼᱚᱭ ᱵᱚᱱ ᱧᱮᱞᱮᱜᱼᱟ, ᱱᱚᱣᱟ ᱠᱚ ᱦᱟᱸᱜ ᱵᱮᱱᱟᱜ ᱠᱟᱱᱟ᱾ ᱟᱨ ᱱᱚᱜᱼᱚ ᱱᱚᱛᱮ ᱢᱚᱭᱫᱟᱱ ᱠᱟᱱᱟ, ᱱᱚᱜᱼᱚᱭ ᱵᱚᱱ ᱧᱮᱞᱮᱜᱼᱟ ᱱᱚᱣᱟ ᱢᱚᱭᱫᱟᱱ ᱫᱚ ᱦᱟᱸᱜ ᱱᱚᱝᱠᱟ ᱜᱮ ᱦᱟᱸᱜ ᱢᱚᱭᱫᱟᱱ ᱚᱱᱮ ᱧᱮᱞᱚᱜ ᱠᱟᱱᱟ ᱱᱚᱣᱟ ᱯᱟᱦᱴᱟ᱾ ᱟᱨ ᱱᱚᱜᱼᱚ ᱱᱚᱝᱠᱟ ᱦᱟᱸᱜ ᱵᱮᱱᱟᱜ ᱠᱟᱱᱟ ᱱᱤᱛᱚᱝ, ᱟᱨ ᱵᱮᱱᱟᱣᱮᱫ ᱜᱮᱭᱟ ᱠᱚ ᱱᱤᱛᱚᱝ, ᱟᱹᱣᱨᱤ ᱥᱟᱹᱛᱚᱜᱼᱟ᱾